ᱵᱟᱭ ᱧᱮᱞᱚᱜ ᱠᱟᱱᱟ ᱩᱱᱠᱤᱱ ᱫᱚ ᱠᱩᱲᱤ ᱜᱤᱫᱽᱨᱟᱹ᱾ ᱚᱸᱰᱮ ᱜᱮ ᱱᱟᱦᱟᱜ ᱠᱚᱭᱚᱜ ᱥᱟᱱᱟ ᱞᱮᱭᱟ ᱵᱟᱠᱷᱟᱱ᱾ ᱱᱚᱛᱮ ᱱᱟᱦᱟᱜ ᱦᱟᱱᱛᱮ ᱠᱷᱚᱱ ᱱᱚᱛᱮ ᱡᱟᱦᱟᱸᱭ ᱠᱩᱲᱤ ᱠᱚ ᱠᱚᱭᱚᱜᱟ, ᱵᱩᱡᱷᱟᱹᱣ ᱠᱟᱜ ᱢᱮ ᱩᱱᱠᱩ ᱫᱚᱠᱚ ᱯᱷᱨᱤ ᱜᱮᱭᱟ᱾ ᱯᱷᱨᱤ ᱜᱮᱭᱟ ᱠᱚ᱾ ᱠᱚᱲᱟ ᱱᱚᱡᱚᱨ ᱨᱮ ᱢᱮᱱᱟᱜ ᱠᱚᱣᱟ, ᱚᱠᱚᱭ ᱠᱚ ᱵᱟᱹᱱᱩᱜ ᱠᱚᱣᱟ, ᱩᱱᱠᱩ ᱫᱚ ᱵᱟᱭ᱾ ᱠᱚᱭᱚᱜ ᱞᱮ, ᱠᱚᱭᱚᱜ ᱜᱮᱭᱟ ᱞᱮ, ᱵᱟᱝ᱾ ᱱᱚᱣᱟ ᱯᱳᱞᱴᱨᱤ ᱢᱮᱞᱟ ᱨᱮ ᱯᱷᱟᱥᱴ ᱯᱨᱟᱭᱤᱡᱽ ᱞᱤᱧ ᱧᱟᱢᱮᱫ ᱜᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱟᱨ ᱟᱹᱰᱤ ᱟᱹᱰᱤ ᱥᱟᱨᱦᱟᱣ ᱞᱤᱧ ᱪᱟᱞ ᱟᱯᱮ ᱠᱟᱱᱟ᱾ ᱪᱮᱫ ᱞᱮᱠᱟ ᱵᱤᱱ ᱵᱩᱡᱷᱟᱹᱣ ᱠᱮᱫᱼᱟ? ᱡᱟᱦᱳ, ᱱᱚᱣᱟ ᱥᱮᱠᱮᱱᱰ ᱯᱨᱟᱭᱤᱡᱽ ᱠᱤᱱ ᱧᱟᱢ ᱠᱮᱜᱼᱟ ᱠᱟᱯᱨᱟ ᱴᱩᱰᱩ᱾ ᱠᱟᱯᱨᱟ ᱴᱩᱰᱩ, ᱚᱠᱟ ᱠᱚᱨᱮ ᱟᱹᱵᱤᱱ ᱱᱚᱣᱟ ᱯᱨᱟᱭᱤᱡᱽ ᱵᱤᱱ ᱧᱟᱢ ᱟᱠᱟᱫᱼᱟ ᱡᱮ ᱛᱮᱦᱮᱧ ᱵᱩᱨᱜᱤᱢᱟᱨᱟ ᱟᱹᱛᱩ ᱨᱮᱜᱮ ᱥᱮᱠᱮᱱᱰ ᱯᱨᱟᱭᱤᱡᱽ ᱵᱤᱱ ᱦᱚᱠᱫᱟᱨ ᱟᱠᱟᱱᱟ? ᱚᱠᱟ ᱨᱮᱜᱮᱞᱤᱧ ᱧᱟᱢ